ᱦᱟᱭ ᱜᱟᱛᱮ ᱠᱚ, ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱚᱣᱟ ᱨᱮᱭᱟᱜ ᱢᱟᱡᱟ ᱯᱮ ᱧᱮᱞ ᱛᱟᱵᱚᱱᱟ, ᱤᱱᱰᱤᱭᱟ ᱜᱮᱴ ᱨᱮᱭᱟᱜ᱾ ᱴᱷᱤᱠ ᱜᱮᱭᱟ, ᱱᱚᱜᱼᱚᱭ ᱪᱟᱞᱟᱜ ᱠᱟᱱᱟᱞᱤᱧ ᱤᱱᱰᱤᱭᱟ ᱜᱮᱴ᱾ ᱱᱚᱜᱼᱚᱭ ᱰᱟᱦᱟᱨ ᱯᱮ ᱧᱮᱞ ᱫᱟᱲᱮᱭᱟᱜ ᱠᱟᱱᱟ, ᱵᱳᱢᱵᱟᱭ ᱨᱮᱭᱟᱜ ᱵᱤᱞᱰᱤᱝ, ᱤᱝᱨᱮᱡᱽ ᱡᱟᱢᱟᱱᱟ ᱨᱮᱭᱟᱜ ᱵᱤᱞᱰᱤᱝ᱾ ᱱᱚᱜᱼᱚᱭ ᱧᱮᱞ ᱫᱟᱲᱮᱭᱟᱜ ᱵᱚᱱ, ᱥᱟᱱᱟᱢ ᱜᱮ ᱤᱝᱨᱮᱡᱽ ᱡᱟᱢᱟᱱᱟ ᱨᱮᱭᱟᱜ ᱵᱤᱞᱰᱤᱝ ᱠᱟᱱᱟ, ᱢᱟᱨᱮ ᱢᱟᱨᱮ ᱵᱤᱞᱰᱤᱝ ᱠᱟᱱᱟ᱾ ᱧᱮᱞᱛᱮ ᱟᱹᱰᱤ ᱦᱟᱦᱟᱲᱟ ᱟᱹᱭᱠᱟᱹᱜᱼᱟ᱾ ᱱᱩᱭ ᱜᱟᱛᱮ ᱠᱚᱲᱟ ᱞᱟᱦᱟᱨᱮ ᱢᱮᱱᱟᱭᱟ, ᱪᱟᱞᱟᱜ ᱠᱟᱱ ᱛᱟᱹᱞᱤᱧᱟ᱾ ᱟᱨ ᱤᱧ ᱛᱟᱭᱱᱚᱢ ᱛᱟᱭᱱᱚᱢ ᱛᱮ ᱥᱩᱴ ᱮᱫᱟ, ᱩᱱᱤ ᱦᱚᱸ ᱵᱷᱤᱰᱤᱭᱳ ᱥᱩᱴ ᱮᱫᱟ᱾ ᱩᱱᱤ ᱫᱚ ᱟᱭᱟᱜ ᱥᱚᱠ ᱵᱟᱠᱷᱨᱟ, ᱟᱨ ᱤᱧ ᱫᱚ ᱦᱩᱫᱤᱥ ᱠᱟᱱ ᱛᱟᱦᱮᱱᱟᱹᱧ, ᱪᱚᱞᱚ ᱦᱮᱡ ᱠᱟᱱ ᱠᱷᱟᱡ ᱛᱷᱚᱲᱟ ᱵᱞᱚᱜ ᱵᱷᱤᱰᱤᱭᱳ ᱞᱮᱠᱟ ᱥᱩᱴ ᱠᱟᱛᱮ ᱪᱟᱞᱟᱣ ᱜᱚᱫ ᱠᱟᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱟᱹᱰᱤ ᱢᱚᱡᱽ ᱵᱟᱦᱟ ᱠᱚ ᱨᱚᱦᱚᱭ ᱠᱟᱫᱟ, ᱫᱟᱨᱮ ᱠᱚ᱾ ᱛᱟᱭᱱᱚᱢ ᱛᱮ ᱨᱮᱠᱚᱨᱰᱮᱫ ᱠᱟᱱ ᱛᱮ ᱟᱫ ᱠᱟᱱᱟᱞᱤᱧ ᱛᱷᱚᱲᱟ᱾ ᱟᱵᱤᱱ ᱧᱮᱞ ᱠᱟᱱᱟ ᱜᱟᱹᱞᱤ, ᱥᱚᱲᱚᱠ, ᱛᱷᱚᱲᱟ ᱦᱳᱞᱤ ᱤᱭᱟᱹᱛᱮ ᱛᱷᱚᱲᱟ ᱥᱩᱱᱥᱟᱱ ᱧᱚᱜ ᱜᱮᱭᱟ᱾ ᱱᱚᱣᱟ ᱫᱚ ᱪᱮᱫ ᱠᱚ ᱢᱮᱛᱟᱜᱼᱟ, ᱤᱱᱴᱟᱨᱱᱮᱥᱱᱟᱞ ᱴᱟᱨᱢᱤᱱᱟᱞ ᱵᱳᱨᱰ ᱛᱟᱦᱮᱸ ᱠᱟᱱᱟ᱾ ᱟᱹᱰᱤ ᱢᱚᱡᱽ ᱢᱚᱡᱽ ᱡᱟᱭᱜᱟ ᱛᱷᱚᱲᱟ ᱛᱷᱚᱲᱟᱧ ᱥᱩᱴ ᱠᱟᱫᱟ᱾ ᱵᱟᱯᱮ ᱦᱮᱡ ᱞᱮᱱᱠᱷᱟᱡ ᱜᱮ ᱱᱚᱣᱟ ᱠᱚᱫᱚ ᱢᱚᱡᱽ ᱯᱮ ᱟᱹᱭᱠᱟᱹᱣᱟ᱾ ᱦᱮᱡ ᱛᱤᱭᱳᱜ ᱠᱮᱫᱟᱞᱤᱧ ᱤᱱᱰᱤᱭᱟ ᱜᱮᱴ᱾ ᱧᱮᱞ ᱫᱟᱲᱮᱭᱟᱜ ᱠᱟᱱᱟ ᱯᱮ, ᱦᱚᱲ ᱠᱚ ᱞᱟᱭᱤᱱ ᱠᱟᱱᱟ᱾ ᱪᱮᱫ ᱠᱚ ᱞᱟᱭᱤᱱ ᱠᱟᱱᱟ? ᱵᱳᱴ ᱨᱮ ᱫᱮᱡᱚᱜ ᱞᱟᱹᱜᱤᱫ ᱛᱮ, ᱡᱟᱦᱟᱸ ᱫᱚ ᱞᱟᱹᱣᱠᱟᱹ ᱠᱚ ᱢᱮᱛᱟᱜ ᱠᱟᱱ᱾ ᱟᱹᱰᱤ ᱢᱚᱡᱽ ᱟᱹᱭᱠᱟᱹᱜ ᱠᱟᱱᱟ᱾ ᱢᱳᱥᱚᱢ ᱴᱷᱤᱠ ᱛᱟᱦᱮᱸ ᱠᱟᱱᱟ᱾ ᱞᱟᱹᱴᱩ ᱞᱟᱹᱴᱩ ᱵᱤᱞᱰᱤᱝ, ᱫᱟᱜ ᱟᱲᱮ᱾ ᱦᱩᱫᱤᱥᱮᱫ ᱠᱟᱱ ᱛᱟᱦᱮᱱᱟᱹᱧ ᱯᱟᱥᱮᱡ ᱟᱹᱣᱲᱤ ᱫᱤᱱ ᱫᱚ ᱚᱱᱠᱟ ᱦᱚᱲ ᱵᱟᱠᱚ ᱡᱟᱣᱨᱟᱜᱼᱟ᱾ ᱦᱳᱞᱤ ᱫᱚᱥᱟᱨ ᱫᱤᱱ ᱠᱟᱱᱟ ᱛᱮᱦᱮᱧ ᱫᱚ᱾ ᱠᱷᱟᱱ ᱠᱟᱯᱷᱤ ᱦᱚᱲ ᱠᱚ ᱡᱟᱣᱨᱟ ᱟᱠᱟᱱᱟ᱾ ᱟᱨ ᱡᱮᱭᱥᱮ ᱡᱟᱱᱩᱣᱟᱨᱤ, 15 ᱟᱜᱚᱥᱴ, 26 ᱡᱟᱱᱩᱣᱟᱨᱤ ᱠᱚᱨᱮ ᱫᱚ ᱟᱹᱰᱤ ᱡᱟᱹᱥᱛᱤ ᱜᱟᱱ ᱦᱚᱲ ᱠᱚ ᱦᱤᱡᱩᱜᱼᱟ, ᱵᱷᱤᱲ ᱥᱮ ᱵᱷᱤᱲ ᱛᱟᱦᱮᱱ᱾ ᱧᱮᱞ ᱫᱟᱲᱮᱭᱟᱜ ᱯᱮ, ᱱᱚᱜᱼᱚᱭ ᱵᱳᱴ, ᱚᱱᱟ ᱨᱮ ᱫᱮᱡᱚᱜ ᱵᱟᱠᱷᱨᱟ ᱦᱚᱲ ᱠᱚ ᱞᱟᱭᱤᱱᱚᱜ ᱠᱟᱱᱟ᱾ ᱥᱚᱢᱩᱫᱨᱚ ᱦᱤ ᱥᱚᱢᱩᱫᱨᱚ, ᱫᱟᱜ ᱦᱤ ᱫᱟᱜ ᱠᱟᱱᱟ᱾ ᱟᱹᱞᱤᱧ ᱦᱚᱸᱞᱤᱧ ᱫᱮᱡᱚᱜ ᱞᱟᱹᱜᱤᱫ ᱞᱟᱭᱤᱱ ᱞᱤᱧ ᱞᱟᱜᱟᱣ ᱵᱟᱲᱟᱭᱮᱫᱟ, ᱴᱤᱠᱤᱴ ᱨᱮ ᱯᱟᱛᱟ ᱞᱤᱧ ᱞᱟᱜᱟᱣ ᱮᱫᱟ᱾ ᱴᱤᱠᱤᱴ ᱠᱟᱣᱩᱱᱴᱟᱨ ᱥᱮᱫ ᱪᱟᱞᱟᱜ ᱦᱩᱭᱩᱜ ᱠᱟᱱᱟ᱾ ᱠᱩᱞᱤᱭᱮᱫ ᱠᱚ ᱛᱟᱞᱤᱧᱟ ᱪᱮᱫ ᱠᱚ ᱢᱮᱱᱫᱟ᱾ ᱴᱤᱠᱤᱴ ᱠᱟᱣᱩᱱᱴᱟᱨ ᱨᱮᱫᱚ ᱴᱤᱠᱤᱴ ᱵᱟᱠᱚ ᱮᱢᱚᱜ ᱠᱟᱱᱟ᱾ ᱢᱮᱱ ᱫᱟᱠᱚ ᱫᱟᱬᱟᱱ ᱵᱟᱠᱷᱨᱟ ᱫᱚ ᱴᱤᱠᱤᱴ ᱫᱚ ᱵᱟᱝ ᱞᱟᱜᱟᱜᱼᱟ, ᱞᱟᱭᱤᱱᱚᱜ ᱢᱮ ᱠᱷᱟᱹᱞᱤ᱾ ᱛᱚ ᱞᱟᱭᱤᱱ ᱨᱮ ᱦᱮᱱᱟᱜ ᱞᱤᱧᱟ ᱟᱹᱞᱤᱧ ᱦᱚᱸ᱾ ᱦᱮᱡ ᱱᱟᱞᱤᱧ, ᱱᱤᱭᱟᱹ ᱯᱟᱭᱞᱚᱴ ᱪᱟᱞᱟᱣ ᱫᱟᱭ᱾ ᱪᱟᱹᱞᱩ ᱠᱮᱫᱟ ᱠᱚ, ᱫᱟᱜ ᱛᱟᱞᱟ ᱨᱮ ᱫᱮᱡ ᱠᱟᱱᱟᱞᱤᱧ, ᱢᱚᱡᱟ ᱟᱹᱭᱠᱟᱹᱜ ᱠᱟᱱᱟ᱾ ᱛᱟᱞᱟ ᱥᱮᱫ ᱠᱚ ᱤᱫᱤᱭᱮᱫ ᱞᱤᱧᱟ᱾ ᱛᱚ ᱠᱮᱢᱮᱨᱟ ᱰᱮᱢᱮᱡᱽ ᱧᱚᱜ ᱜᱮᱛᱮ ᱩᱱᱟᱹᱜ ᱢᱚᱡᱟ ᱵᱟᱝ ᱟᱹᱭᱠᱟᱹᱜ ᱠᱟᱱᱟ᱾ ᱟᱹᱰᱤ ᱟᱭᱢᱟ ᱞᱟᱹᱣᱠᱟᱹ ᱢᱮᱱᱟᱜᱼᱟ, ᱡᱟᱦᱟᱡᱽ ᱢᱮᱱᱟᱜᱼᱟ, ᱞᱟᱹᱴᱩ ᱡᱟᱦᱟᱡᱽ ᱦᱚᱸ ᱢᱮᱱᱟᱜᱼᱟ, ᱧᱮᱞ ᱫᱟᱲᱮᱭᱟᱜ ᱯᱮ᱾ ᱦᱮᱡ ᱞᱮᱱᱠᱷᱟᱡ ᱯᱮ ᱫᱚ ᱟᱹᱰᱤ ᱢᱚᱡᱟ ᱦᱩᱭᱩᱜᱼᱟ᱾ ᱮᱱᱛᱮ ᱟᱯᱮ ᱢᱮᱫ ᱛᱮᱯᱮ ᱧᱮᱞᱟ, ᱢᱳᱵᱟᱭᱤᱞ ᱫᱚ ᱛᱤᱱᱟᱹᱜ ᱜᱟᱱ ᱪᱚ ᱠᱮᱪᱚᱜ ᱠᱟᱱ, ᱛᱤᱱᱟᱹᱜ ᱜᱟᱱ ᱪᱚ ᱵᱟᱝ᱾ ᱟᱨ ᱚᱱᱟ ᱦᱚᱸ ᱞᱟᱡᱟᱣ ᱞᱟᱡᱟᱣ ᱛᱤᱧ ᱥᱩᱴ ᱮᱫᱟ᱾ ᱢᱳᱵᱟᱭᱤᱞ ᱵᱟᱹᱲᱤᱡ ᱵᱟᱹᱲᱤᱡ ᱧᱚᱜ ᱜᱮᱭᱟ, ᱠᱚᱢ ᱨᱮᱴ ᱨᱮᱭᱟᱜ ᱠᱟᱱᱟ᱾ ᱧᱮᱞ ᱫᱟᱲᱮᱭᱟᱜ ᱠᱟᱱᱟ ᱵᱚᱱ ᱦᱟᱱᱮ ᱞᱟᱹᱴᱩ ᱢᱟᱪᱷᱟ, ᱠᱟᱹᱴᱤᱡ ᱢᱟᱪᱷᱟ, ᱠᱟᱹᱴᱤᱡ ᱢᱟᱪᱷᱟ, ᱞᱟᱹᱴᱩ ᱥᱮ ᱞᱟᱹᱴᱩ, ᱫᱟᱜ ᱜᱮ ᱫᱟᱜ᱾ ᱦᱟᱱᱮ ᱧᱮᱞᱚᱜ ᱠᱟᱱ ᱡᱟᱦᱟᱡᱽ ᱠᱟᱱ ᱜᱮᱭᱟ, ᱜᱚᱴᱟ ᱜᱮ ᱡᱟᱦᱟᱡᱽ᱾ ᱚᱱᱟ ᱫᱚ ᱱᱟᱹᱣᱤ, ᱚᱠᱚᱭ ᱠᱚ ᱢᱮᱛᱟ ᱠᱚ, ᱫᱟᱜ ᱡᱟᱦᱟᱡᱽ, ᱩᱱᱠᱩᱣᱟᱜ ᱡᱟᱦᱟᱡᱽ ᱠᱟᱱᱟ᱾ ᱩᱱᱠᱩ ᱪᱮᱫ ᱠᱚ ᱱᱟᱣᱥᱮᱱᱟ, ᱱᱟᱣᱥᱮᱱᱟ ᱡᱟᱦᱟᱡᱽ ᱠᱚ ᱠᱟᱱᱟ᱾ ᱚᱸᱰᱮ ᱥᱩᱨ ᱨᱮᱜᱮ ᱩᱱᱠᱩᱣᱟᱜ ᱦᱚᱸ ᱤᱭᱟᱹ ᱢᱮᱱᱟᱜᱼᱟ, ᱮᱠᱟᱰᱮᱢᱤ, ᱪᱮᱫ ᱠᱚ ᱢᱮᱛᱟᱜᱼᱟ, ᱚᱯᱷᱤᱥ᱾ ᱦᱟᱱᱮ ᱧᱮᱞᱚᱜ ᱠᱟᱱᱟ, ᱚᱱᱟ ᱦᱚᱸ ᱡᱟᱦᱟᱡᱽ ᱠᱟᱱ ᱜᱮᱭᱟ᱾ ᱞᱟᱦᱟ ᱞᱤᱧ ᱪᱟᱞᱟᱣ ᱞᱮᱱᱟ ᱚᱸᱰᱮ, ᱟᱫ ᱥᱮᱱ ᱞᱮᱱᱟᱞᱤᱧ ᱤᱱᱴᱟᱨᱱᱮᱥᱱᱟᱞ ᱵᱟᱱᱫᱚᱨᱜᱟᱦ, ᱚᱠᱟ ᱫᱚ ᱞᱚᱱᱰᱚᱱ, ᱯᱷᱟᱨᱟᱠ ᱯᱷᱟᱨᱟᱠ ᱡᱟᱭᱜᱟ ᱪᱟᱞᱟᱜ ᱠᱟᱱ, ᱚᱸᱰᱮ ᱞᱤᱧ ᱪᱟᱞᱟᱣ ᱞᱮᱱᱟ᱾ ᱟᱹᱰᱤ ᱢᱟᱨᱟᱝ ᱡᱟᱦᱟᱡᱽ ᱛᱟᱦᱮᱸ ᱠᱟᱱᱟ, ᱚᱸᱰᱮ ᱯᱮ ᱥᱮᱱ ᱫᱟᱲᱮᱭᱟᱜᱼᱟ, ᱟᱹᱰᱤ ᱵᱟᱝ ᱥᱟᱺᱜᱤᱧᱟ ᱚᱸᱰᱮ ᱠᱷᱚᱡ ᱫᱚ, ᱥᱩᱨ ᱜᱮᱭᱟ᱾ ᱛᱟᱲᱟᱢ ᱛᱮᱜᱮᱧ ᱪᱟᱞᱟᱣ ᱞᱮᱱᱟ ᱚᱸᱰᱮ ᱦᱚᱸ᱾ ᱚᱸᱰᱮ ᱠᱷᱚᱱ ᱞᱤᱧ ᱥᱟᱨᱪ ᱠᱮᱫᱟ ᱜᱩᱜᱚᱞ ᱨᱮ, ᱟᱫᱚ ᱚᱸᱰᱮ ᱞᱤᱧ ᱦᱮᱡ ᱮᱱᱟ᱾ ᱩᱱᱤ ᱢᱮᱱᱮᱫ ᱠᱟᱱ ᱛᱟᱹᱞᱤᱧ ᱛᱟᱦᱮᱱᱟ, "ᱧᱮᱞ ᱠᱟᱹᱫᱟᱹᱧ, ᱧᱮᱞ ᱠᱟᱹᱫᱟᱹᱧ", ᱚᱱᱟ ᱛᱮᱞᱤᱧ ᱵᱤᱥᱣᱟᱥ ᱛᱮ, ᱵᱤᱥᱣᱟᱥ ᱛᱤᱧ ᱦᱮᱡ ᱮᱱᱟ᱾ ᱞᱟᱦᱟ ᱛᱮ ᱴᱮᱠᱥᱤ ᱛᱤᱧ ᱦᱮᱡ ᱞᱮᱱᱛᱮ ᱚᱱᱠᱟ ᱵᱟᱹᱧ ᱫᱤᱥᱟᱹᱭᱮᱫ ᱛᱟᱦᱮᱱᱟ᱾ ᱟᱨ ᱩᱱᱤ ᱫᱚ ᱛᱟᱲᱟᱢ ᱛᱮ ᱦᱮᱡ ᱞᱮᱱ ᱜᱮᱭᱟ, ᱢᱮᱱᱠᱷᱟᱱ ᱚᱠᱟ ᱥᱮᱫ ᱫᱷᱮᱭᱟᱱ ᱛᱟᱦᱮᱸ ᱠᱟᱱ ᱛᱟᱭᱟ᱾ ᱛᱤᱱᱟᱹᱜ ᱟᱭᱢᱟ ᱫᱟᱜ ᱢᱮᱱᱟᱜᱼᱟ, ᱛᱤᱱᱟᱹᱜ ᱟᱹᱰᱤ ᱟᱹᱰᱤ ᱢᱚᱡᱟ ᱟᱹᱭᱠᱟᱹᱜ ᱠᱟᱱᱟ᱾ ᱩᱱᱠᱩ ᱪᱮᱬᱮ ᱯᱮ ᱧᱮᱞ ᱫᱟᱲᱮᱭᱟᱠᱚ ᱠᱟᱱᱟ, ᱩᱱᱠᱩ ᱪᱮᱬᱮ ᱫᱚ ᱡᱚᱢ ᱠᱚ ᱮᱢᱟ ᱠᱚ ᱠᱟᱱᱟ, ᱚᱱᱟ ᱛᱮᱠᱚ ᱯᱟᱸᱡᱟᱭᱮᱫᱟ ᱚᱱᱟ ᱞᱟᱹᱣᱠᱟᱹ ᱜᱮ᱾ ᱟᱯᱮ ᱡᱟᱦᱟᱸ ᱥᱮᱫ ᱯᱮ ᱪᱟᱞᱟᱜ ᱠᱷᱟᱡ ᱵᱤᱥᱠᱩᱴ ᱤᱫᱤ ᱛᱚᱨᱟᱭ ᱯᱮ ᱟᱨ ᱩᱱᱠᱩ ᱮᱨ ᱠᱚᱯᱮ᱾ ᱚᱱᱟ ᱞᱟᱹᱣᱠᱟᱹ ᱠᱚ ᱯᱟᱸᱡᱟᱭᱟ, ᱛᱤᱱᱟᱹᱜ ᱜᱷᱟᱹᱲᱤᱡ ᱪᱟᱞᱟᱜᱼᱟ, ᱤᱱᱟᱹᱜ ᱜᱷᱟᱹᱲᱤᱡ ᱞᱟᱹᱣᱠᱟᱹ ᱠᱚ ᱯᱟᱸᱡᱟ ᱤᱫᱤᱭᱟ᱾ ᱟᱨ ᱚᱱᱟ ᱠᱚ ᱞᱚᱠᱷᱟᱭᱟᱠᱚ, ᱡᱚᱢᱟᱠᱚ, ᱞᱚᱠᱷᱟᱭᱟᱠᱚ, ᱡᱚᱢᱟᱠᱚ, ᱟᱨ ᱛᱟᱭᱱᱚᱢ ᱛᱟᱭᱱᱚᱢ ᱛᱮᱠᱚ ᱦᱤᱡᱩᱜᱼᱟ᱾ ᱟᱹᱰᱤ ᱢᱚᱡᱟ, ᱟᱹᱰᱤ ᱠᱟᱡᱟᱠ ᱠᱚ ᱥᱩᱨᱩᱜᱼᱟ᱾ ᱛᱤ ᱠᱷᱚᱡ ᱠᱚ ᱞᱚᱪᱟᱭᱟ, ᱟᱹᱛᱠᱤᱨᱟᱠᱚ᱾ ᱱᱚᱛᱮ ᱤᱧ ᱵᱟᱹᱧ ᱥᱩᱴ ᱞᱮᱫᱟ, ᱩᱱᱤ ᱜᱟᱛᱮ ᱠᱚᱲᱟ ᱥᱩᱴ ᱠᱟᱫᱟ᱾ ᱩᱱᱤ ᱫᱚ ᱚᱱᱠᱟ ᱫᱚ, ᱩᱱᱤ ᱫᱚ ᱟᱭᱟᱜ ᱥᱚᱠ ᱵᱟᱠᱷᱨᱟ ᱥᱩᱴ ᱞᱮᱫᱟ ᱛᱚ, ᱩᱞᱴᱟᱹ ᱥᱟᱭᱤᱰ ᱨᱮ᱾ ᱤᱧ ᱫᱚ ᱩᱱᱤ ᱢᱚᱡᱽ ᱜᱮ ᱥᱩᱴ ᱮᱫᱟ ᱦᱟᱸᱜ᱾ ᱟᱯᱮ ᱥᱮᱱ ᱠᱟᱛᱮ ᱱᱚᱣᱟ ᱨᱮ ᱮᱱᱡᱚᱭ ᱯᱮ ᱦᱟᱛᱟᱣ ᱫᱟᱲᱮᱭᱟᱜᱼᱟ᱾ ᱛᱚᱞᱮ ᱨᱩᱣᱟᱹᱲ ᱠᱟᱱᱟ᱾ ᱦᱟᱱᱮ ᱤᱱᱰᱤᱭᱟ ᱜᱮᱴ ᱧᱮᱞᱚᱜ ᱠᱟᱱᱟ, ᱛᱟᱡᱽ ᱦᱳᱴᱮᱞ ᱠᱚ᱾ ᱟᱹᱰᱤ ᱥᱟᱺᱜᱤᱧ ᱠᱚ ᱟᱹᱜᱩ ᱞᱮᱫ ᱞᱮᱭᱟ᱾ ᱞᱮ ᱨᱩᱣᱟᱹᱲ ᱠᱟᱱᱟ᱾ ᱛᱤᱱᱟᱹᱜ ᱠᱟᱱᱟ ᱵᱷᱟᱲᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱹᱞᱤᱧ ᱫᱚ ᱯᱚᱭᱥᱟ ᱵᱟᱠᱚ ᱦᱟᱛᱟᱣ ᱟᱠᱟᱫ ᱛᱟᱹᱞᱤᱧᱟ ᱱᱤᱛ ᱦᱚᱸ᱾ ᱴᱤᱠᱤᱴ ᱦᱚᱸ ᱵᱟᱹᱞᱤᱧ ᱠᱟᱴᱟᱣ ᱠᱟᱫᱟ᱾ ᱯᱷᱮᱰ ᱠᱟᱛᱮ ᱦᱚᱸᱞᱤᱧ ᱧᱮᱞ ᱠᱮᱫᱟ, ᱴᱤᱠᱤᱴ ᱨᱮᱭᱟᱜ ᱯᱚᱭᱥᱟ ᱵᱟᱠᱚ ᱦᱟᱛᱟᱣ ᱮᱫᱟ᱾ ᱯᱷᱨᱤ ᱛᱮ ᱫᱮᱡᱚᱜ ᱢᱮ, ᱯᱷᱮᱰᱚᱜ ᱢᱮ᱾ ᱡᱩᱫᱤ ᱟᱯᱮ ᱦᱚᱸ ᱱᱤᱛᱚᱜ ᱱᱤᱭᱟᱹ ᱠᱚ ᱥᱚᱢᱚᱭ ᱨᱮ ᱢᱮᱱᱟᱜ ᱯᱮ ᱠᱷᱟᱡ ᱫᱚ ᱟᱯᱮ ᱯᱮ ᱥᱮᱱ ᱫᱟᱲᱮᱭᱟᱜᱼᱟ᱾ ᱥᱮ ᱦᱳᱞᱤ ᱤᱭᱟᱹᱛᱮ ᱵᱟᱠᱚ ᱦᱟᱛᱟᱣ ᱞᱮᱫᱟ, ᱚᱱᱟ ᱵᱟᱹᱞᱤᱧ ᱵᱩᱡᱽ ᱫᱟᱲᱮᱭᱟᱫᱟ᱾ ᱩᱱᱤ ᱢᱮᱱ ᱛᱟᱦᱮᱱᱟ ᱞᱟᱦᱟᱛᱮ ᱡᱟᱹᱥᱛᱤ ᱠᱚ ᱦᱟᱛᱟᱣᱮᱫ ᱠᱟᱱ ᱛᱟᱦᱮᱱᱟ, ᱱᱤᱛᱚᱜ ᱦᱚᱸ ᱡᱟᱹᱥᱛᱤ ᱠᱚ ᱦᱟᱛᱟᱣᱟ᱾ ᱮᱱᱠᱷᱟᱱ ᱯᱷᱨᱤ ᱛᱮᱞᱤᱧ ᱫᱮᱡ ᱮᱱᱟᱞᱤᱧ, ᱯᱷᱮᱰ ᱮᱱᱟᱞᱤᱧ᱾ ᱱᱚᱣᱟ ᱤᱭᱟᱹᱛᱮ ᱵᱷᱤᱰᱤᱭᱳᱧ ᱵᱮᱱᱟᱣ ᱫᱚ ᱡᱮᱢᱚᱱ ᱟᱯᱮ ᱦᱚᱸ ᱢᱚᱡᱟ ᱯᱮ ᱦᱟᱛᱟᱣ ᱫᱟᱲᱮᱭᱟᱜ᱾ ᱥᱮᱱ ᱠᱟᱛᱮ ᱢᱚᱡᱽ ᱯᱮ ᱧᱮᱞ ᱤᱱᱰᱤᱭᱟ ᱜᱮᱴ ᱪᱮᱫ ᱞᱮᱠᱟ ᱢᱮᱱᱟᱜᱼᱟ᱾ ᱤᱱᱰᱤᱭᱟ ᱜᱮᱴ ᱦᱟᱱᱟ ᱥᱩᱫᱷᱩ ᱥᱚᱢᱩᱫᱨᱚ ᱦᱤ ᱥᱚᱢᱩᱫᱨᱚ ᱢᱮᱱᱟᱜᱼᱟ᱾ ᱡᱩᱦᱩ ᱪᱚᱯᱟᱴᱤ ᱦᱚᱸ ᱢᱮᱱᱟᱜᱼᱟ, ᱚᱱᱠᱟ ᱞᱟᱦᱟᱛᱮ ᱡᱩᱦᱩ ᱪᱚᱯᱟᱴᱤ ᱨᱮᱭᱟᱜ ᱵᱷᱤᱰᱤᱭᱳ ᱢᱮᱱᱟᱜᱼᱟ, ᱰᱟᱞᱟᱣ ᱟᱠᱟᱫ ᱜᱤᱭᱟᱹᱧ᱾ ᱚᱸᱰᱮ ᱫᱚ ᱵᱤᱪ ᱠᱟᱱᱟ, ᱚᱸᱰᱮ ᱦᱚᱸ ᱟᱹᱰᱤ ᱜᱟᱱ ᱦᱚᱲ ᱠᱚ ᱪᱟᱞᱟᱜᱼᱟ᱾ ᱛᱤᱭᱟᱹᱜ ᱠᱟᱫᱟᱞᱮ ᱜᱷᱟᱴ ᱥᱮᱫ᱾ ᱛᱚ ᱯᱷᱮᱰᱚᱜ ᱥᱚᱢᱚᱭ ᱦᱩᱭᱩᱜ ᱠᱟᱱᱟ᱾ ᱱᱤᱭᱟᱹ ᱞᱟᱹᱣᱠᱟᱹ ᱨᱮ ᱥᱮ ᱱᱚᱣᱟ ᱫᱚ ᱞᱟᱹᱴᱩ ᱧᱚᱜ ᱜᱮᱭᱟ, ᱚᱱᱠᱟ ᱞᱟᱹᱴᱩ ᱞᱟᱹᱣᱠᱟᱹ ᱨᱮᱫᱚ ᱵᱟᱹᱧ ᱫᱮᱡ ᱵᱟᱲᱟ ᱟᱠᱟᱱ ᱛᱟᱦᱮᱱᱟ᱾ ᱚᱱᱟ 1 ᱥᱮᱠᱮᱱᱰ, ᱛᱤᱱᱟᱹᱜ, 1 ᱢᱤᱱᱤᱴ ᱪᱟᱹᱞᱩ ᱵᱟᱞᱟ ᱨᱤᱧ ᱫᱮᱡ ᱵᱟᱲᱟ ᱟᱠᱟᱱᱟ᱾ ᱪᱟᱞᱟᱣ ᱞᱮᱱᱟᱹᱧ ᱵᱟᱝᱜᱟᱞ ᱥᱮᱫ, ᱚᱱᱛᱮ ᱨᱮ ᱯᱷᱚᱨ ᱪᱟᱹᱞᱩ ᱠᱮᱫᱟ ᱠᱚ, ᱫᱮᱡ ᱮᱱᱟ, ᱯᱷᱮᱰᱚᱜ ᱢᱮ, ᱵᱟᱥ ᱦᱩᱭᱱᱟ᱾ ᱚᱱᱟ ᱨᱮᱠᱚ ᱥᱤᱯᱷᱴ ᱞᱮᱭᱟ, ᱚᱱᱟᱴᱟᱜ ᱧᱮᱞᱚᱜ ᱠᱟᱱ ᱥᱟᱢᱱᱮ ᱨᱮ, ᱱᱚᱣᱟ ᱨᱮᱠᱚ ᱩᱪᱟᱹᱲ ᱞᱮᱭᱟ ᱦᱟᱸᱜ᱾ ᱱᱚᱣᱟ ᱫᱚ ᱥᱟᱺᱜᱤᱧ ᱥᱮᱫ ᱪᱟᱞᱟᱜ ᱠᱟᱱᱟ, ᱜᱟᱯᱟ ᱨᱩᱣᱟᱹᱲᱟ᱾ ᱧᱮᱞ ᱫᱟᱲᱮ ᱠᱚ ᱯᱮ ᱟᱨᱦᱚᱸ ᱱᱤᱛᱚᱜ ᱦᱚᱸ ᱛᱤᱱᱟᱹᱜ ᱵᱷᱤᱲ ᱦᱚᱲ, ᱟᱭᱢᱟ ᱦᱚᱲ ᱯᱷᱳᱴᱳ ᱠᱷᱤᱪᱟᱹᱜ, ᱠᱷᱟᱹᱞᱤ ᱤᱱᱟᱹ ᱧᱮᱧᱮᱞ ᱵᱟᱠᱷᱨᱟ ᱠᱚ ᱦᱤᱡᱩᱜ ᱱᱚᱸᱰᱮ ᱫᱚ᱾ ᱱᱚᱣᱟ ᱫᱚ ᱤᱱᱰᱤᱭᱟ ᱜᱮᱴ ᱵᱷᱤᱛᱨᱤ ᱠᱟᱱᱟ, ᱱᱤᱥᱪᱚᱭ ᱡᱟᱦᱟᱱᱟᱜ ᱠᱚ ᱫᱚᱦᱚ ᱟᱠᱟᱫ, ᱢᱮᱱᱠᱷᱟᱱ ᱪᱮᱫ ᱦᱚᱸ ᱵᱟᱹᱱᱩᱜᱼᱟ ᱵᱷᱤᱛᱨᱤ ᱨᱮᱫᱚ᱾ ᱱᱚᱜᱼᱚᱭ ᱱᱚᱣᱟ ᱥᱟᱭᱤᱰ ᱥᱮ ᱵᱟᱦᱨᱮ ᱥᱮᱫ ᱵᱚᱱ ᱧᱮᱞ ᱫᱟᱲᱮᱭᱟᱜᱼᱟ, ᱡᱟᱹᱥᱛᱤ ᱜᱟᱱ ᱦᱚᱲ ᱚᱸᱰᱮ ᱢᱮᱱᱟᱜ ᱠᱚᱣᱟ, ᱠᱷᱩᱵ ᱯᱷᱳᱴᱳ ᱠᱚ ᱧᱮᱞ, ᱥᱟᱱᱟᱢ ᱦᱚᱲ ᱢᱳᱵᱟᱭᱤᱞ ᱨᱮ ᱠᱮᱢᱮᱨᱟ ᱨᱮ ᱞᱟᱜᱟᱣ ᱦᱚᱲ ᱢᱮᱱᱟᱜ ᱠᱚᱣᱟ, ᱟᱹᱰᱤ ᱢᱚᱥᱛᱤ ᱟᱹᱭᱠᱟᱹᱜᱼᱟ᱾ ᱟᱯᱮ ᱦᱤᱡᱩᱜ ᱛᱟᱵᱚᱱ ᱯᱮ ᱟᱨ ᱧᱮᱞ ᱛᱟᱵᱚᱱ ᱯᱮ ᱛᱤᱱᱟᱹᱜ ᱢᱚᱥᱛᱤ ᱟᱹᱭᱠᱟᱹᱜᱼᱟ ᱢᱮᱱᱛᱮ᱾ ᱵᱟᱦ, ᱪᱮᱫ ᱱᱟᱡᱟᱨᱟ ᱢᱮᱱᱟᱜᱼᱟ᱾ ᱱᱚᱜᱼᱚᱭ ᱤᱱᱰᱤᱭᱟ ᱜᱮᱴ ᱛᱷᱚᱲᱟ ᱯᱷᱟᱨᱟᱠ ᱧᱚᱜ ᱠᱷᱚᱡ ᱥᱩᱴ ᱠᱟᱛᱮ ᱪᱚᱴ ᱥᱮᱫ ᱪᱮᱫ ᱞᱮᱠᱟ ᱢᱮᱱᱟᱜᱼᱟ᱾ ᱪᱩᱨᱩ ᱯᱟᱹᱨᱤ ᱠᱚ ᱦᱤᱡᱩᱜ ᱠᱟᱱᱟ, ᱜᱟᱨᱞᱯᱷᱨᱮᱱᱰ ᱵᱚᱭᱯᱷᱨᱮᱱᱰ ᱥᱟᱶ ᱛᱮᱠᱚ ᱦᱤᱡᱩᱜ ᱠᱟᱱᱟ ᱟᱨ ᱠᱚ ᱤᱱᱡᱚᱭᱮᱫᱟ᱾ ᱦᱟᱱᱮ ᱯᱮ ᱧᱮᱞ ᱠᱚ ᱯᱟᱨᱣᱟ ᱢᱮᱱᱟᱜ ᱠᱚᱣᱟ ᱚᱸᱰᱮ ᱫᱚ, ᱟᱹᱰᱤ ᱦᱟᱦᱟᱲᱟ ᱢᱮᱱᱟᱜ ᱠᱚ ᱯᱟᱨᱣᱟ᱾ ᱚᱱᱟ ᱫᱟᱨᱮ ᱧᱮᱞᱚᱜ ᱠᱟᱱ ᱦᱮᱸᱫᱮ ᱛᱤᱱᱟᱹᱜ ᱧᱮᱞᱚᱜ ᱠᱟᱱᱟ, ᱚᱱᱟ ᱮᱠᱮᱱ ᱯᱟᱨᱣᱟ ᱠᱟᱱᱟ ᱠᱚ᱾ ᱯᱟᱨᱣᱟ ᱠᱚ ᱟᱵ ᱯᱮᱨᱮᱡ ᱠᱟᱫᱟ᱾ ᱥᱩᱨ ᱠᱷᱚᱱ ᱧᱮᱞ ᱦᱚᱪᱚ ᱵᱚᱱᱟ᱾ ᱟᱨ ᱠᱚᱢᱮᱱᱴ ᱛᱮ ᱞᱟᱹᱭ ᱛᱟᱵᱚᱱ ᱯᱮ, ᱦᱤᱡᱩᱜ ᱠᱟᱱ ᱵᱷᱤᱰᱤᱭᱳ ᱵᱳᱢᱵᱮ ᱨᱮᱭᱟᱜ ᱚᱠᱟ ᱡᱟᱭᱜᱟ ᱨᱮᱯᱮ ᱧᱮᱞᱟ, ᱡᱟᱹᱨᱩᱲ ᱵᱟᱰᱟᱭ ᱦᱚᱪᱚᱧ ᱯᱮ᱾ ᱟᱨ ᱵᱷᱤᱰᱤᱭᱳ ᱪᱮᱫ ᱞᱮᱠᱟ ᱛᱟᱦᱮᱱᱟ, ᱚᱱᱟ ᱦᱚᱸ ᱵᱟᱰᱟᱭ ᱦᱚᱪᱚᱧ ᱯᱮ, ᱵᱟᱹᱲᱤᱡ ᱥᱮ ᱵᱩᱜᱤ᱾ ᱜᱟᱹᱞᱛᱤ ᱦᱚᱸ ᱞᱟᱹᱭ ᱛᱤᱧ ᱯᱮ, ᱡᱮᱢᱚᱱ ᱠᱳᱥᱤᱥ ᱪᱮᱫᱟᱹᱧ ᱟᱯᱮ ᱢᱚᱡᱽ ᱩᱫᱩᱜ ᱯᱮ ᱞᱟᱹᱜᱤᱫ᱾ ᱱᱩᱠᱩ ᱧᱮᱞ ᱯᱮ, ᱫᱩᱸᱜᱩᱲ ᱫᱩᱸᱜᱩᱲ ᱯᱟᱣᱨᱟ ᱵᱷᱤᱛᱤᱨ ᱨᱮ᱾ ᱵᱟᱦ, ᱟᱠᱚᱣᱟᱜ ᱵᱤᱱᱫᱟᱥ ᱡᱚᱢ ᱫᱚᱠᱚ ᱡᱚᱢ ᱠᱚ ᱮᱢᱟ ᱠᱚ ᱠᱟᱱᱟ, ᱚᱸᱰᱮ ᱠᱚ ᱛᱟᱦᱮᱱᱟ᱾ ᱛᱤᱱᱟᱹᱜ ᱡᱚᱢ ᱮᱢᱟᱭ, ᱤᱱᱟᱹᱜ ᱜᱮ ᱟᱨᱦᱚᱸ ᱠᱚ ᱯᱷᱮᱰᱚᱜᱼᱟ ᱪᱚᱴ ᱠᱷᱚᱡ᱾ ᱟᱨᱦᱚᱸ ᱢᱮᱱᱟᱜ ᱠᱚᱣᱟ ᱪᱚᱴ ᱨᱮ, ᱩᱱᱠᱩ ᱫᱟᱨᱮ ᱨᱮᱠᱚ ᱫᱩᱲᱩᱵ ᱠᱟᱱᱟ, ᱩᱱᱠᱩ ᱫᱟᱨᱮ ᱨᱮ᱾ ᱟᱨ ᱦᱟᱱᱮ ᱚᱲᱟᱜ ᱠᱚ ᱧᱮᱞ ᱢᱮ, ᱵᱟᱦ, ᱵᱟᱦ, ᱵᱟᱦ᱾ ᱡᱟᱹᱨᱩᱲ ᱦᱤᱡᱩᱜ ᱛᱟᱵᱚᱱ ᱯᱮ ᱵᱳᱢᱵᱟᱭ ᱯᱮ ᱦᱤᱡᱩᱜ ᱠᱷᱟᱡ᱾ ᱪᱷᱚᱛᱨᱚᱯᱚᱛᱤ ᱥᱤᱵᱟᱡᱤ ᱴᱟᱨᱢᱤᱱᱟᱞ ᱠᱷᱚᱡ ᱥᱤᱫᱷᱟᱹ ᱪᱟᱞᱟᱜ ᱦᱩᱭᱩᱜᱼᱟ᱾ ᱥᱩᱨ ᱜᱮᱭᱟ, 20 ᱴᱟᱠᱟ ᱵᱷᱟᱲᱟ ᱠᱟᱱᱟ᱾ ᱛᱟᱲᱟᱢ ᱛᱮ ᱟᱹᱞᱤᱧ ᱞᱤᱧ ᱥᱮᱱᱚᱜ ᱠᱟᱱᱟ᱾ ᱚᱱᱟ ᱫᱟᱨᱮ ᱪᱮᱫ ᱠᱟᱱᱟ? ᱱᱚᱣᱟ ᱫᱚ ᱪᱷᱚᱛᱨᱚᱯᱚᱛᱤ ᱴᱟᱨᱢᱤᱱᱟᱞ ᱠᱟᱱᱟ᱾ ᱦᱮᱡ ᱱᱟᱞᱤᱧ ᱚᱸᱰᱮ, ᱟᱹᱰᱤ ᱢᱚᱡᱽ ᱢᱚᱦᱟᱨᱟᱡᱟ ᱚᱲᱟᱜ ᱞᱮᱠᱟ᱾ ᱴᱷᱤᱠ ᱜᱮᱭᱟ, ᱵᱟᱭ᱾